ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱛᱤᱦᱤᱧᱟᱜ ᱵᱷᱤᱰᱤᱭᱳ ᱫᱚ ᱯᱩᱨᱟᱹ ᱠᱟ ᱯᱩᱨᱟᱹ ᱟᱞᱮ ᱵᱷᱤᱞᱮᱡᱽ ᱥᱤᱱ, ᱟᱞᱮ ᱟᱛᱳ ᱨᱮᱱᱟᱜ ᱵᱞᱚᱜ ᱤᱧ ᱩᱫᱩᱜ ᱯᱮᱭᱟ᱾ So let's continue with me. ᱚᱠᱟᱛᱮᱢ ᱪᱟᱞᱟᱜ ᱠᱟᱱᱟ? ᱜᱩᱯᱤ᱾ ᱚᱠᱟ ᱥᱮᱫ ᱯᱮ ᱫᱚᱦᱚ ᱠᱟᱜ ᱠᱚᱜᱮ? ᱟᱨ ᱱᱚᱛᱮᱱᱟᱜ ᱯᱩᱨᱟᱹ ᱡᱮ ᱵᱷᱤᱭᱩᱡᱽ ᱯᱮ ᱧᱮᱞ ᱫᱟᱲᱮᱭᱟᱜᱼᱟ, ᱟᱥᱯᱟᱥ ᱨᱮᱱᱟᱜ ᱞᱳᱠᱮᱥᱚᱱ ᱨᱮᱱᱟᱜ ᱵᱷᱤᱭᱩᱡᱽ ᱯᱮ ᱧᱮᱞ ᱫᱟᱲᱮᱭᱟᱜᱼᱟ᱾ ᱥᱳ ᱟᱜᱟᱨ ᱚᱱᱟ ᱪᱷᱳᱴᱟ ᱪᱷᱳᱴᱟ ᱚᱲᱟᱜ, ᱚᱱᱟ ᱫᱚ ᱥᱯᱮᱥᱟᱞᱤ ᱢᱚᱛᱞᱚᱵ ᱯᱤᱜᱽ ᱨᱮᱭᱟᱜ ᱞᱟᱹᱜᱤᱫ ᱠᱟᱱᱟ, ᱢᱚᱛᱞᱚᱵ ᱫᱮᱴ ᱢᱤᱱᱥ ᱪᱮᱫ ᱠᱚ ᱢᱮᱛᱟ ᱠᱚᱣᱟ, ᱥᱩᱠᱨᱤ᱾ ᱟᱨ ᱱᱚᱣᱟ ᱠᱟᱱ ᱜᱮᱭᱟ ᱟᱱᱟᱨ ᱨᱮᱭᱟᱜ ᱫᱟᱨᱮ ᱫᱚ, ᱥᱟᱭᱟᱫ ᱵᱟᱯᱮ ᱧᱮᱞ ᱠᱟᱜ ᱠᱷᱟᱱ ᱧᱮᱞ ᱯᱮ, ᱟᱨ ᱧᱮᱞ ᱠᱟᱜ ᱠᱷᱟᱱ ᱟᱹᱰᱤ ᱟᱹᱰᱤ ᱢᱚᱛᱞᱚᱵ ᱥᱟᱹᱦᱤ ᱜᱮᱭᱟ᱾ ᱥᱳ ᱱᱚᱛᱮᱱ ᱚᱲᱟᱜ ᱨᱮᱱᱟᱜ ᱡᱮ ᱥᱴᱨᱟᱠᱪᱟᱨ ᱠᱩᱪ ᱛᱟᱦᱮᱱ ᱠᱟᱱᱟ, ᱛᱚ ᱠᱩᱪ ᱱᱚᱜᱼᱚᱭ ᱱᱚᱝᱠᱟ ᱯᱮ ᱧᱮᱞ ᱫᱟᱲᱮᱭᱟᱜᱼᱟ᱾ ᱛᱚ ᱫᱮᱞᱟ᱾ And this is the lower part of the place. And this is street. ᱱᱚᱣᱟ ᱫᱚ ᱠᱟᱱᱟ ᱜᱟᱹᱞᱤ᱾ ᱥᱳ ᱱᱤᱛᱚᱜ ᱫᱚ ᱪᱟᱞᱟᱜ ᱦᱩᱭᱩᱜ ᱠᱟᱱᱟ ᱠᱷᱟᱹᱞᱤᱭᱟᱱ ᱥᱮᱫ, ᱟᱨ ᱠᱷᱟᱹᱞᱤᱭᱟᱱ ᱥᱮᱫ ᱪᱟᱞᱟᱣ ᱪᱟᱞᱟᱣ ᱛᱮᱜᱮ ᱩᱫᱩᱜ ᱟᱯᱮᱭᱟ ᱯᱩᱨᱟᱹ ᱵᱷᱤᱭᱩᱡᱽ᱾ ᱟᱨ ᱱᱚᱜᱼᱚᱭ ᱱᱚᱣᱟ ᱢᱟᱫ ᱫᱚ ᱱᱚᱣᱟ ᱜᱮ ᱨᱮᱭᱟᱜ ᱜᱮ ᱠᱟᱹᱨᱤᱞ ᱵᱮᱱᱟᱜ ᱠᱟᱱᱟ, ᱡᱟᱦᱟᱸ ᱫᱚ ᱢᱟᱨᱠᱮᱴ ᱨᱮ ᱵᱚᱦᱩᱛ ᱡᱟᱫᱟ ᱮᱠᱥᱯᱮᱱᱥᱤᱵᱷ ᱢᱮᱱᱟᱜᱼᱟ᱾ ᱟᱨ ᱱᱚᱣᱟ ᱥᱟᱭᱤᱰ ᱦᱩᱭᱱᱟ ᱯᱟᱭᱤᱱ ᱮᱯᱟᱞ, ᱢᱚᱛᱞᱚᱵ ᱟᱱᱟᱨ᱾ So let's continue and go with me. This is the children, someone, कुछ कुछ बच्चे हैं इधर। ᱟᱨ ᱢᱤᱫᱴᱮᱡ ᱯᱟᱦᱟᱲᱤ ᱴᱟᱭᱤᱯ ᱨᱮ ᱢᱮᱱᱟᱜᱼᱟ, ᱚᱱᱛᱮ ᱨᱮ ᱢᱤᱱᱟᱹᱧᱟ᱾ ᱟᱨ ᱱᱚᱰᱮ ᱠᱷᱚᱱ ᱡᱮ ᱟᱞᱮ ᱵᱷᱤᱞᱮᱡᱽ ᱧᱮᱞᱚᱜ ᱠᱟᱱᱟ, ᱡᱮ ᱟᱞᱮ ᱟᱛᱳ ᱧᱮᱞᱚᱜ ᱠᱟᱱᱟ, ᱚᱱᱟ ᱫᱚ ᱧᱮᱞ ᱧᱟᱢ ᱫᱟᱲᱮᱭᱟᱜ ᱠᱟᱱᱟ᱾ ᱛᱷᱚᱲᱟ ᱵᱚᱦᱩᱛ ᱚᱲᱟᱜ ᱧᱮᱞᱚᱜ ᱠᱟᱱᱟ, ᱟᱨ ᱵᱟᱹᱠᱤ ᱫᱚ ᱥᱟᱭᱟᱫ ᱵᱟᱯᱮ ᱧᱮᱞ ᱧᱟᱢ ᱴᱷᱤᱠ ᱫᱟᱲᱮᱭᱟᱜ ᱠᱟᱱᱟ᱾ ᱥᱳ ᱯᱷᱟᱨᱥᱴ ᱴᱟᱭᱤᱢ, ᱚᱱᱟᱛᱮ ᱦᱟᱸᱜ ᱯᱮ ᱵᱟᱲᱟᱭ ᱠᱮᱫ ᱜᱮᱭᱟ᱾ ᱛᱚ ᱛᱟᱦᱚᱞᱮ ᱱᱤᱛᱚᱜ ᱫᱚ ᱞᱟᱥᱴ ᱨᱮᱱᱟᱜ ᱵᱷᱤᱭᱩᱡᱽ ᱯᱩᱨᱟᱹ ᱱᱚᱛᱮᱱᱟᱜ ᱟᱞᱮ ᱟᱛᱳ ᱥᱮᱫ ᱤᱧ ᱩᱫᱩᱜ ᱯᱮᱭᱟ᱾ ᱟᱨ ᱵᱚᱦᱩᱛ᱾ ᱥᱳ ᱜᱟᱭᱥ, ᱟᱜᱟᱨ ᱛᱟᱭᱚᱢ ᱥᱮᱱᱟᱜ ᱵᱷᱤᱭᱩᱡᱽ ᱵᱚᱱ ᱵᱟᱛ ᱠᱷᱟᱡ ᱵᱮᱠ ᱠᱮᱢᱮᱨᱟ ᱛᱮ, ᱛᱚ ᱦᱚᱸᱜᱼᱚ ᱱᱚᱝᱠᱟ ᱟᱞᱮᱭᱟᱜ ᱟᱛᱳ ᱥᱮᱱᱟᱜ ᱵᱷᱤᱭᱩᱡᱽ ᱢᱮᱱᱟᱜᱼᱟ᱾ ᱟᱨ ᱱᱚᱰᱮ ᱫᱚ ᱢᱤᱫᱴᱟᱝ ᱯᱟᱦᱟᱲᱤ ᱠᱟᱱᱟ᱾ ᱦᱟᱞᱟᱸᱠᱤ ᱠᱮᱢᱮᱨᱟ ᱨᱮ ᱛᱤᱱ ᱢᱟᱨᱟᱝ ᱧᱮᱞᱚᱜ ᱠᱟᱱᱟ ᱥᱮ ᱵᱟᱝ ᱧᱮᱞᱚᱜ ᱠᱟᱱᱟ, ᱥᱟᱭᱮᱫ ᱵᱟᱯᱮ ᱵᱩᱡᱷᱟᱹᱣ ᱫᱟᱲᱮᱭᱟᱜ ᱠᱟᱱᱟ ᱠᱮᱢᱮᱨᱟ ᱨᱮ᱾ ᱟᱨ ᱠᱟᱵᱷᱤ ᱠᱟᱵᱷᱟᱨ ᱦᱟᱸᱜ ᱡᱟᱦᱟᱸ ᱛᱤᱥ ᱚᱸᱰᱮ ᱪᱟᱞᱟᱣ ᱠᱟᱛᱮ ᱯᱩᱨᱟᱹ ᱯᱩᱨᱤ ᱱᱚᱰᱮᱱᱟᱜ ᱵᱷᱤᱭᱩᱡᱽ ᱩᱫᱩᱜ ᱯᱮᱭᱟ ᱦᱟᱸᱜ᱾ ᱥᱳ ᱫᱮᱞᱟ ᱱᱤᱛᱚᱜ ᱫᱚ ᱞᱟᱦᱟ ᱥᱮᱫ᱾ ᱥᱳ ᱜᱟᱭᱤᱡ, ᱯᱷᱟᱭᱱᱟᱞᱤ ᱟᱯᱱᱟ ᱜᱷᱟᱨ, ᱚᱲᱟᱜ, ᱢᱚᱛᱞᱚᱵ ᱚᱲᱟᱜ ᱤᱧ ᱦᱮᱡ ᱪᱩᱠᱟᱹᱣ ᱠᱟᱱᱟ ᱱᱤᱛᱚᱜ ᱫᱚ᱾ ᱧᱮᱞ ᱫᱟᱲᱮᱭᱟᱜ ᱯᱮ, ᱱᱚᱣᱟ ᱠᱟᱱ ᱜᱮᱭᱟ ᱟᱞᱮ ᱚᱲᱟᱜ ᱨᱮ ᱜᱮᱴ, ᱟᱨ ᱱᱚᱣᱟ ᱫᱚ ᱤᱧᱟᱹᱜ ᱵᱟᱭᱤᱠ, ᱡᱟᱦᱟᱸ ᱛᱮ ᱟᱯᱮ ᱧᱮᱞ ᱵᱟᱲᱟ ᱟᱠᱟᱫ, ᱟᱭᱢᱟ ᱫᱷᱟᱣ ᱯᱮ ᱧᱮᱞ ᱵᱟᱲᱟ ᱟᱠᱟᱫᱤᱧᱟ ᱱᱚᱣᱟ ᱛᱮ ᱫᱟᱬᱟᱱ, ᱵᱟᱝ? ᱟᱨ ᱥᱟᱱᱟᱢ ᱦᱚᱲ ᱚᱲᱟᱜ ᱠᱷᱚᱱ ᱵᱟᱦᱨᱮ ᱢᱮᱱᱟᱜ ᱠᱚᱣᱟ, ᱠᱟᱨᱚᱱ ᱢᱮᱱᱟᱜᱼᱟ, ᱪᱮᱫᱟᱜ ᱥᱮ ᱢᱚᱛᱞᱚᱵ ᱴᱟᱭᱤᱢ ᱠᱟᱱᱟ ᱥᱮ ᱛᱷᱚᱲᱟ ᱜᱟᱱ ᱦᱩᱲᱩ ᱜᱮᱫ ᱨᱮ ᱴᱟᱭᱤᱢ ᱠᱟᱱᱟ, ᱛᱚ ᱚᱱᱟᱛᱮ᱾ ᱛᱚ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱮᱫᱟ᱾ ᱟᱨ ᱤᱧᱟᱹᱜ ᱪᱮᱱᱮᱞ ᱨᱮᱯᱮ ᱱᱟᱭᱟ ᱜᱮᱭᱟ ᱮᱱᱠᱷᱟᱱ ᱪᱮᱱᱮᱞ ᱥᱟᱵᱥᱠᱨᱟᱭᱤᱵ ᱯᱮ᱾ ᱯᱩᱨᱟᱹ ᱠᱟ ᱯᱩᱨᱟᱹ ᱟᱞᱮ ᱟᱛᱳ ᱨᱮᱱᱟᱜ, ᱩᱥᱠᱮ ᱵᱟᱫ ᱡᱷᱟᱲᱠᱷᱚᱸᱰ ᱨᱮᱱᱟᱜ, ᱩᱥᱠᱮ ᱵᱟᱫ ᱯᱩᱨᱟᱹ ᱵᱤᱫᱮᱥ ᱨᱮᱱᱟᱜ ᱵᱞᱚᱜ ᱤᱧ ᱩᱫᱩᱜ ᱟᱵᱚᱱᱟ ᱦᱟᱸᱜ, ᱞᱮᱠᱤᱱ ᱛᱷᱚᱲᱟ ᱴᱟᱭᱤᱢ ᱞᱟᱜᱟᱜᱼᱟ᱾ ᱪᱚᱞᱚ ᱴᱷᱤᱠ ᱜᱮᱭᱟ, ᱟᱨ thanks for watching this video.